ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱵᱤᱰᱤᱳ ᱥᱟᱞᱟᱜ ᱧᱟᱯᱟᱢᱚᱜ᱾ ᱟᱫᱚ ᱦᱚᱨᱤᱱᱜᱷᱟᱴᱟ ᱵᱤᱰᱤᱳ ᱥᱟᱞᱟᱜ ᱟᱯᱚᱭᱮᱱᱴᱢᱮᱱᱴ ᱛᱟᱦᱮᱸ ᱠᱟᱱᱟ, ᱚᱱᱟ ᱞᱟᱹᱜᱤᱫ ᱛᱮ ᱦᱮᱡ ᱦᱩᱭ ᱞᱮᱱᱟ ᱡᱮ ᱱᱚᱣᱟ ᱦᱚᱨᱤᱱᱜᱷᱟᱴᱟ ᱵᱞᱚᱠ ᱛᱟᱹᱨᱤ ᱨᱮ ᱠᱤᱪᱷᱤ ᱟᱹᱛᱩ ᱢᱮᱱᱟᱜᱼᱟ, ᱚᱱᱟ ᱟᱹᱛᱩ ᱯᱟᱦᱴᱟ ᱠᱷᱚᱱᱟᱜ ᱟᱞᱮ ᱯᱟᱨᱜᱟᱱᱟ ᱢᱚᱦᱚᱞ ᱴᱷᱮᱱ ᱟᱹᱨᱡᱤ ᱠᱚ ᱮᱢ ᱞᱮᱜᱼᱟ ᱡᱮ ᱟᱠᱚ ᱟᱹᱛᱩ ᱨᱮ ᱥᱴᱟᱪᱩ ᱵᱮᱱᱟᱣ ᱦᱚᱪᱚ ᱦᱩᱭᱩᱜᱼᱟ, ᱡᱮ ᱜᱟᱹᱠᱷᱩᱲᱟᱱ ᱥᱮ ᱦᱩᱞᱜᱟᱹᱨᱤᱭᱟᱹ ᱠᱚᱣᱟᱜ ᱢᱩᱨᱛᱤ ᱵᱮᱱᱟᱣ ᱦᱚᱪᱚ ᱦᱩᱭᱩᱜᱼᱟ᱾ ᱟᱫᱚ ᱱᱚᱣᱟ ᱤᱫᱤ ᱠᱟᱛᱮ ᱵᱤᱰᱤᱳ ᱥᱟᱞᱟᱜ ᱜᱟᱞᱢᱟᱨᱟᱣ ᱦᱩᱭᱮᱱᱟ ᱡᱮ ᱩᱥᱟᱹᱨᱟ ᱡᱟᱛᱮ ᱢᱚᱞᱞᱟᱵᱤᱞᱟᱹ ᱟᱹᱛᱩ ᱨᱮ ᱵᱤᱨᱥᱟᱹ ᱢᱩᱱᱰᱟ ᱥᱴᱟᱪᱩ ᱵᱮᱱᱟᱣ ᱦᱩᱭᱩᱜ ᱢᱟ, ᱟᱨ ᱚᱱᱟ ᱥᱟᱶ ᱥᱟᱶᱛᱮ ᱱᱤᱥᱪᱤᱱᱛᱚᱯᱩᱨ ᱟᱹᱛᱩ ᱨᱮ ᱚᱸᱰᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱟᱪᱩ ᱵᱮᱱᱟᱣ ᱦᱩᱭᱩᱜ ᱢᱟ᱾ ᱟᱫᱚ ᱱᱚᱣᱟ ᱠᱤᱱ ᱵᱟᱨᱭᱟ ᱟᱹᱨᱡᱤ ᱥᱟᱶ ᱥᱟᱶᱛᱮ ᱯᱩᱭᱞᱩ ᱨᱮ ᱛᱟᱦᱮᱸ ᱠᱟᱱᱟ ᱡᱮ ᱱᱤᱛᱚᱝ ᱟᱵᱚ ᱯᱚᱪᱷᱤᱢ ᱵᱟᱝᱞᱟ ᱨᱮ ᱡᱟᱦᱟᱸ ᱵᱟᱨᱱᱤᱝ ᱤᱥᱩ, ᱯᱷᱮᱠ ᱮᱥᱴᱤ ᱥᱟᱨᱴᱤᱯᱷᱤᱠᱮᱴ, ᱢᱮᱱᱮᱫ ᱚ-ᱟᱹᱫᱤᱵᱟᱹᱥᱤ ᱠᱚᱠᱚ ᱟᱹᱫᱤᱵᱟᱹᱥᱤᱜ ᱠᱟᱱᱟ, ᱟᱨ ᱱᱚᱣᱟ ᱡᱟᱛᱮ ᱴᱳᱴᱟᱞᱤ ᱟᱠᱚ ᱱᱚᱣᱟ ᱵᱞᱚᱠ ᱞᱮᱵᱮᱞ ᱠᱷᱚᱱᱟᱜ ᱠᱚ ᱨᱮᱥᱴᱨᱤᱠᱥᱚᱱ ᱢᱟ, ᱠᱚᱱᱴᱨᱳᱞ ᱢᱟᱠᱚ, ᱨᱮᱥᱚᱱᱟᱞᱟᱭᱤᱡᱽ ᱢᱟᱠᱚ, ᱚᱱᱟ ᱠᱷᱟᱹᱛᱤᱨ ᱛᱮ ᱵᱤᱰᱤᱳ ᱢᱮᱰᱟᱢ ᱦᱚᱸ ᱱᱚᱣᱟ ᱤᱫᱤ ᱠᱟᱛᱮ ᱚᱲᱮ ᱚᱨᱯᱟᱛ ᱞᱟᱹᱭ ᱦᱩᱭᱮᱱᱟ, ᱡᱟᱛᱮ ᱟᱢᱟᱜ ᱱᱚᱣᱟ ᱮᱱᱰ ᱠᱷᱚᱱ ᱠᱳᱱᱳ ᱨᱚᱠᱚᱢ ᱚ-ᱟᱹᱫᱤᱵᱟᱹᱥᱤ ᱠᱚᱣᱟᱜ ᱴᱟᱭᱴᱮᱞ ᱮᱢ ᱧᱮᱞ ᱞᱮᱠᱷᱟᱱ ᱚᱱᱟ ᱫᱚ ᱟᱞᱚᱢ ᱯᱷᱚᱨᱣᱟᱨᱰᱟ᱾ ᱡᱩᱫᱤ ᱟᱢ ᱠᱤᱱᱛᱩ ᱠᱤᱱᱛᱩᱢ ᱢᱚᱱᱮᱭᱟ, ᱮᱱᱠᱷᱟᱱ ᱟᱞᱮ ᱵᱟᱲᱟᱭ ᱦᱚᱪᱚ ᱞᱮᱢ, ᱟᱞᱮ ᱦᱮᱡ ᱠᱟᱛᱮ ᱟᱢ ᱞᱮ ᱠᱞᱟᱨᱤᱯᱷᱟᱭ ᱢᱮᱭᱟ, ᱛᱟᱨᱯᱚᱨᱮ ᱟᱢ ᱚᱱᱟᱢ ᱨᱮᱠᱚᱢᱮᱱᱰᱟ ᱥᱮ ᱪᱮᱢ ᱨᱤᱡᱮᱠᱴᱟ, ᱟᱢᱮᱢ ᱵᱟᱲᱟᱭᱟ᱾ ᱟᱨ ᱱᱚᱣᱟ ᱠᱚ ᱤᱫᱤ ᱠᱟᱛᱮ ᱜᱟᱞᱢᱟᱨᱟᱣ ᱦᱩᱭᱮᱱᱟ᱾ ᱥᱟᱞ ᱠᱷᱚᱱᱟᱜ ᱟᱵᱚ ᱤᱢᱟᱢ ᱥᱟᱦᱮᱵᱽ ᱠᱚ ᱵᱷᱟᱛᱟ ᱠᱚ ᱧᱟᱢ ᱟᱹᱜᱩᱭᱮᱫᱟ᱾ ᱚᱱᱠᱟᱜᱮ ᱱᱤᱛᱚᱜ ᱯᱚᱪᱷᱤᱢ ᱵᱟᱝᱞᱟ ᱯᱚᱱᱚᱛ ᱥᱚᱨᱠᱟᱨ ᱯᱩᱨᱳᱦᱤᱛ ᱠᱚ ᱢᱚᱱᱫᱤᱨ ᱨᱮ ᱵᱚᱸᱜᱟ ᱵᱩᱨᱩ ᱠᱚ ᱪᱟᱞᱟᱣᱮᱫ ᱠᱷᱟᱹᱛᱤᱨ ᱯᱩᱨᱳᱦᱤᱛ ᱵᱷᱟᱛᱟᱭ ᱮᱢᱟ ᱠᱚ ᱠᱟᱱᱟ᱾ ᱟᱨ ᱚᱱᱟ ᱞᱮᱠᱟᱛᱮ ᱟᱵᱚ ᱦᱚᱸ ᱱᱚᱣᱟ ᱦᱚᱨᱤᱱᱜᱷᱟᱴᱟ ᱵᱞᱚᱠ ᱛᱟᱹᱨᱤ ᱨᱮ ᱡᱟᱦᱟᱸ ᱛᱤᱱᱟᱹᱝ ᱥᱟᱱᱛᱟᱲ ᱟᱹᱛᱩ ᱢᱮᱱᱟᱜ ᱥᱮ ᱡᱟᱦᱟᱸ ᱛᱤᱱᱟᱹᱝ ᱡᱟᱦᱮᱨ ᱢᱮᱱᱟᱜ, ᱛᱚ ᱡᱟᱦᱮᱨ ᱜᱟᱲ ᱨᱮᱠᱚ ᱵᱚᱸᱜᱟ ᱵᱩᱨᱩᱭᱮᱫ ᱟᱵᱚᱨᱮᱱ ᱱᱟᱭᱠᱮ ᱵᱟᱵᱟ ᱠᱚ, ᱩᱱᱠᱩ ᱦᱚᱸ ᱡᱟᱛᱮ ᱵᱷᱟᱛᱟ ᱠᱚ ᱧᱟᱢ ᱢᱟ, ᱱᱚᱣᱟ ᱤᱫᱤ ᱠᱟᱛᱮ ᱩᱱᱠᱩ ᱴᱷᱮᱱ ᱟᱹᱨᱡᱤ ᱫᱚᱦᱚ ᱦᱩᱭᱮᱱᱟ᱾ ᱟᱫᱚ ᱢᱮᱰᱟᱢᱮ ᱞᱟᱹᱭ ᱟᱠᱟᱫᱼᱟ, ᱥᱟᱶᱛᱮ ᱥᱚᱵᱷᱟᱯᱚᱛᱤ ᱴᱷᱮᱱ ᱪᱟᱞᱟᱣ ᱦᱩᱭ ᱞᱮᱱᱟ, ᱡᱩᱫᱤ ᱵᱟᱝ ᱧᱟᱯᱟᱢ ᱦᱩᱭ ᱟᱠᱟᱱᱟ, ᱛᱚ ᱞᱟᱹᱭ ᱦᱩᱭ ᱟᱠᱟᱱᱟ ᱡᱮ ᱡᱟᱛᱮ ᱟᱞᱮ ᱯᱟᱦᱴᱟ ᱠᱷᱚᱱ ᱡᱟᱦᱟᱸ ᱰᱤᱢᱟᱱᱰ ᱠᱚᱞᱮ ᱮᱢ ᱦᱚᱴᱚ ᱠᱟᱫ, ᱱᱚᱣᱟ ᱠᱚ ᱯᱩᱝᱠᱷᱟᱱᱩᱯᱩᱝᱠᱷᱚ ᱧᱮᱞ ᱛᱟᱵᱚᱱ ᱯᱮ᱾ ᱟᱨ ᱦᱟᱭᱟᱨ ᱚᱛᱷᱚᱨᱤᱴᱤ ᱴᱷᱮᱱ ᱡᱚᱠᱷᱚᱱ ᱯᱮ ᱚᱞ ᱵᱷᱮᱡᱟᱭᱟ, ᱟᱞᱮ ᱦᱚᱸ ᱚᱵᱚᱥᱥᱳᱭ ᱠᱚᱯᱤ ᱮᱢᱟ ᱞᱮᱯᱮ, ᱠᱷᱟᱱ ᱫᱚ ᱟᱞᱮ ᱛᱟᱭᱚᱢ ᱫᱟᱨᱟᱢ ᱯᱷᱚᱞᱳ ᱟᱯ ᱥᱮ ᱪᱮᱫ ᱱᱚᱣᱟ ᱤᱫᱤ ᱠᱟᱛᱮ ᱟᱞᱮ ᱠᱷᱚᱡᱽ ᱛᱚᱞᱟᱥ ᱞᱮ ᱦᱟᱛᱟᱣᱟ, ᱟᱨ ᱥᱟᱹᱨᱤ ᱪᱮ ᱠᱷᱟᱹᱞᱤ ᱦᱩᱭᱩᱜ ᱠᱟᱱᱟ ᱥᱮ ᱪᱮᱫ ᱵᱟᱝᱟ, ᱟᱞᱮ ᱦᱚᱸ ᱵᱩᱴᱟᱹ ᱱᱤᱴᱟ ᱯᱩᱥᱴᱟᱹᱣ ᱥᱟᱺᱦᱤᱡ ᱟᱞᱮ ᱞᱮ ᱵᱟᱲᱟᱭ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱛᱮᱦᱮᱧ ᱦᱮᱡ ᱦᱩᱭ ᱞᱮᱱ ᱛᱟᱦᱮᱸᱫ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱚᱞᱪᱤᱠᱤ ᱞᱤᱯᱤ ᱨᱤᱱᱤᱡ ᱤᱱᱵᱷᱮᱱᱴᱟᱨ ᱥᱮ ᱥᱨᱚᱥᱴᱟ, ᱟᱫᱚ ᱩᱱᱤᱭᱟᱜ ᱥᱴᱟᱪᱩ ᱫᱚ ᱟᱵᱚ ᱱᱤᱥᱪᱤᱱᱛᱚᱯᱩᱨ ᱟᱹᱛᱩ ᱨᱮ ᱱᱟᱦᱟᱜ ᱵᱟᱹᱭᱥᱟᱹᱣ ᱨᱮᱱᱟᱜ ᱵᱚᱱ ᱴᱷᱟᱲᱚ ᱜᱚᱴᱟ ᱟᱠᱟᱫᱼᱟ᱾ ᱟᱨ ᱚᱱᱠᱟᱜᱮ ᱢᱚᱞᱞᱟᱵᱤᱞᱟᱹ ᱟᱹᱛᱩ ᱨᱮ, ᱟᱠᱚ ᱟᱹᱛᱩ ᱨᱮᱱᱟᱜ ᱠᱞᱟᱵᱽ ᱜᱟᱶᱛᱟ ᱨᱮᱱᱟᱜ ᱧᱩᱛᱩᱢ ᱜᱮ ᱦᱩᱭᱩᱜ ᱠᱟᱱᱟ ᱵᱤᱨᱥᱟᱹ ᱩᱛᱱᱟᱹᱣ ᱜᱟᱶᱛᱟ ᱟᱨᱠᱤ᱾ ᱟᱫᱚ ᱵᱤᱨᱥᱟᱹ ᱢᱩᱱᱰᱟ ᱥᱴᱟᱪᱩ ᱚᱸᱰᱮ ᱵᱟᱹᱭᱥᱟᱹᱣ ᱦᱚᱪᱚ ᱨᱮᱱᱟᱜ ᱟᱵᱚ ᱯᱟᱦᱴᱟ ᱠᱷᱚᱱ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱟᱹᱨᱡᱤ ᱫᱚᱦᱚ ᱦᱩᱭ ᱪᱷᱟᱹᱛᱤᱠ ᱠᱚ ᱥᱮ ᱱᱩᱠᱩ ᱢᱩᱥᱞᱟᱹ ᱠᱚ, ᱟᱠᱚᱨᱮᱱ ᱡᱟᱦᱟᱸᱭ ᱤᱢᱟᱢ ᱠᱚ, ᱩᱱᱠᱩ ᱪᱮᱫ ᱞᱮᱠᱟ ᱥᱴᱮᱴ ᱯᱟᱦᱴᱟ ᱠᱷᱚᱱ ᱪᱮᱫ ᱞᱮᱠᱟ ᱵᱷᱟᱛᱟ ᱠᱚ ᱧᱟᱢᱮᱫᱼᱟ ᱥᱮ ᱚᱱᱟᱨᱤᱭᱟᱢ ᱠᱚ ᱧᱟᱢᱮᱫᱼᱟ, ᱚᱱᱟ ᱞᱮᱠᱟᱜᱮ ᱟᱵᱚ ᱯᱚᱱᱚᱛ ᱞᱮᱵᱮᱞ ᱠᱷᱚᱱ ᱦᱚᱸ ᱠᱤᱱᱛᱩ ᱥᱴᱮᱴ ᱨᱮ ᱱᱚᱣᱟ ᱠᱚ ᱤᱫᱤ ᱠᱟᱛᱮ, ᱢᱟᱱᱮ, ᱟᱵᱚᱨᱮᱱ ᱡᱟᱦᱟᱸᱭ ᱱᱟᱭᱠᱮ ᱠᱚ ᱢᱮᱱᱟᱜ ᱠᱚᱣᱟ, ᱢᱟᱹᱡᱷᱤ ᱠᱚ ᱢᱮᱱᱟᱜ ᱠᱚᱣᱟ, ᱱᱩᱠᱩ ᱠᱚᱠᱚ ᱧᱟᱢ ᱢᱟ᱾ ᱡᱮᱢᱚᱱ ᱡᱟᱦᱟᱸ ᱥᱴᱮᱴᱟᱜ ᱢᱮᱱᱟᱜ ᱛᱟᱭᱟ, ᱡᱚᱭ ᱡᱚᱦᱟᱨ ᱥᱮ ᱱᱚᱝᱠᱟᱱᱟᱜ ᱢᱤᱫᱴᱤᱡ ᱯᱨᱚᱠᱚᱞᱯᱚ ᱢᱮᱱᱟᱜ ᱛᱟᱭᱟ, ᱛᱚ ᱚᱱᱟ ᱞᱮᱠᱟᱜᱮ ᱱᱚᱰᱮ ᱡᱟᱦᱟᱸᱭ ᱟᱵᱚ ᱜᱟᱛᱟᱠ ᱨᱮ, ᱥᱟᱱᱛᱟᱲ ᱜᱟᱛᱟᱠ ᱨᱮ ᱡᱟᱦᱟᱸᱭ ᱠᱚ ᱱᱟᱭᱠᱮ ᱢᱮᱱᱟᱜ ᱠᱚᱣᱟ, ᱟᱵᱚ ᱡᱟᱦᱟᱸᱭ ᱠᱚ ᱵᱚᱸᱜᱟ ᱵᱩᱨᱩ ᱠᱚ ᱫᱮᱵᱟ ᱥᱮᱵᱟ ᱠᱚᱣᱟ, ᱩᱱᱠᱩ ᱠᱚ ᱡᱟᱛᱮ ᱥᱯᱮᱥᱟᱞ ᱠᱟᱭᱛᱮ ᱵᱷᱟᱛᱟ ᱠᱚ ᱧᱟᱢ ᱢᱟ, ᱚᱱᱟ ᱨᱮᱱᱟᱜ ᱜᱮ ᱱᱚᱰᱮ ᱦᱚᱸ ᱚᱱᱟ ᱪᱤᱴᱷᱤ ᱮᱢ ᱦᱩᱭ ᱟᱠᱟᱱᱟ᱾ ᱟᱨ ᱱᱩᱠᱩ ᱦᱚᱸ ᱚᱱᱟ ᱫᱚᱠᱚ ᱟᱥᱥᱟᱥ ᱠᱚ ᱮᱢ ᱟᱠᱟᱫᱼᱟ ᱡᱮ ᱮᱢ ᱨᱮᱱᱟᱜ ᱠᱚ ᱨᱤᱠᱟᱹᱭᱟ, ᱱᱚᱣᱟ ᱠᱟᱛᱷᱟ ᱜᱮᱠᱚ ᱞᱟᱹᱭ ᱟᱠᱟᱫᱼᱟ᱾ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ, ᱱᱚᱣᱟ ᱱᱚᱫᱤᱭᱟ ᱡᱮᱞᱟ ᱨᱮ ᱡᱟᱦᱟᱸ ᱟᱵᱚ ᱥᱟᱱᱛᱟᱲ ᱟᱹᱛᱩ ᱠᱚ ᱢᱮᱱᱟᱜᱼᱟ, ᱚᱱᱟ ᱠᱚᱨᱮᱱ ᱡᱟᱦᱟᱸᱭ ᱟᱵᱚᱨᱮᱱ ᱦᱚᱱ ᱦᱚᱯᱚᱱ ᱠᱚ ᱢᱮᱱᱟᱜ ᱠᱚᱣᱟ, ᱢᱟᱹᱱᱢᱤ ᱠᱚ ᱢᱮᱱᱟᱜ ᱠᱚᱣᱟ, ᱩᱱᱠᱩ ᱠᱚᱣᱟᱜ ᱡᱟᱦᱟᱱᱟᱜ ᱟᱱᱟᱴ ᱮᱴᱠᱮᱴᱚᱬᱮ ᱢᱮᱱᱟᱜᱼᱟ, ᱦᱟᱥᱟ ᱵᱷᱤᱴᱟᱹ, ᱱᱚᱝᱠᱟᱱᱟᱜ ᱠᱚ, ᱚᱱᱟ ᱥᱟᱶᱛᱮ ᱱᱚᱜᱼᱚᱭ ᱱᱤᱛᱚᱜ ᱡᱟᱦᱟᱸ ᱵᱟᱨᱱᱤᱝ ᱤᱥᱩ ᱜᱚᱢᱠᱮ ᱡᱟᱦᱟᱸᱭ ᱞᱟᱹᱭ ᱠᱮᱜᱼᱟ, ᱱᱚᱣᱟ ᱠᱚ ᱥᱟᱱᱟᱢᱟᱜ ᱜᱮ ᱪᱷᱩᱴᱟᱹᱣ ᱦᱩᱭᱩᱜ ᱠᱟᱱᱟ᱾ ᱟᱨ ᱚᱱᱟ ᱞᱮᱠᱟᱛᱮ ᱚᱨᱡᱚ ᱦᱚᱸ ᱧᱟᱢᱚᱜ ᱠᱟᱱᱟ᱾ ᱟᱫᱚ ᱠᱚ ᱞᱟᱹᱭᱟ ᱥᱮ, ᱪᱷᱩᱴᱟᱹᱣ ᱞᱮᱱᱠᱷᱟᱱ ᱚᱨᱡᱚ ᱫᱚ ᱧᱟᱢᱚᱜ ᱜᱮᱭᱟ᱾ ᱚᱱᱟ ᱞᱮᱠᱟᱛᱮ ᱡᱮᱢᱚᱱ ᱡᱩᱫᱤ ᱞᱟᱹᱭ ᱜᱟᱱᱚᱜᱼᱟ, ᱜᱚᱭᱮᱥᱯᱩᱨ ᱡᱟᱦᱟᱸ ᱱᱚᱰᱮ ᱥᱩᱨ ᱨᱮ ᱢᱮᱱᱟᱜᱼᱟ, ᱜᱚᱭᱮᱥᱯᱩᱨ ᱥᱤᱛᱩᱝᱰᱤ, ᱥᱤᱛᱩᱝᱰᱤᱦᱤ, ᱚᱸᱰᱮ ᱟᱹᱰᱤ, ᱢᱟᱱᱮ, 60-70 ᱵᱚᱪᱷᱚᱨ ᱞᱟᱦᱟ ᱠᱷᱚᱱ ᱜᱮ ᱚᱸᱰᱮ ᱟᱵᱚᱨᱮᱱ ᱦᱚᱲ ᱦᱚᱯᱚᱱ ᱠᱚ ᱢᱮᱱᱟᱜ ᱠᱚᱣᱟ, ᱢᱮᱱᱠᱷᱟᱱ ᱱᱤᱛ ᱫᱷᱟᱹᱵᱤᱡ ᱛᱮ ᱩᱱᱠᱩᱣᱟᱜ ᱠᱳᱱᱳ ᱢᱟᱱᱮ ᱯᱟᱴᱴᱟ ᱯᱚᱛᱨᱚ ᱥᱮ ᱠᱟᱜᱚᱡᱽ ᱫᱚ ᱵᱟᱠᱚ ᱧᱟᱢ ᱟᱠᱟᱫᱼᱟ᱾ ᱛᱚ ᱱᱚᱣᱟ ᱟᱵᱚ ᱠᱚᱣᱟᱜ ᱫᱟᱨᱟᱭ ᱛᱮ, ᱢᱟᱱᱮ ᱱᱚᱫᱤᱭᱟ ᱡᱮᱞᱟ ᱯᱟᱨᱜᱟᱱᱟ ᱢᱚᱦᱚᱞᱟᱜ ᱫᱟᱨᱟᱭ ᱛᱮᱜᱮ ᱟᱹᱰᱤᱜᱟᱱ ᱠᱟᱹᱢᱤ ᱞᱟᱦᱟ ᱟᱠᱟᱱᱟ᱾ ᱚᱸᱰᱮᱱᱟᱜ ᱡᱟᱦᱟᱸ ᱥᱟᱨᱵᱷᱮ, ᱚᱱᱟ ᱠᱚ ᱠᱚᱢᱯᱞᱤᱴ ᱟᱠᱟᱱᱟ᱾ ᱱᱤᱛᱚᱜ ᱥᱩᱫᱷᱩ ᱥᱚᱢᱚᱭ ᱨᱮᱱᱟᱜ ᱚᱯᱮᱠᱠᱷᱟ, ᱟᱠᱚᱣᱟᱜ ᱛᱤᱨᱮ ᱠᱟᱜᱚᱡᱽ ᱠᱚ ᱮᱢᱟ ᱠᱚᱣᱟ, ᱚᱱᱟ ᱨᱮᱱᱟᱜ ᱜᱮ ᱥᱚᱢᱚᱭ ᱨᱮᱱᱟᱜ ᱚᱯᱮᱠᱠᱷᱟ᱾ ᱱᱚᱝᱠᱟ ᱜᱮ ᱟᱨᱦᱚᱸ ᱟᱹᱰᱤ ᱟᱭᱢᱟ ᱠᱟᱹᱢᱤ ᱪᱟᱞᱟᱜ ᱠᱟᱱᱟ᱾ ᱚᱱᱠᱟ ᱟᱨ ᱡᱩᱫᱤ ᱞᱟᱹᱭ ᱜᱟᱱᱚᱜᱼᱟ, ᱡᱟᱦᱟᱸ ᱪᱟᱠᱫᱟ ᱢᱮᱱᱟᱜᱼᱟ, ᱵᱷᱮᱸᱰᱳᱯᱟᱲᱟ, ᱚᱱᱟ ᱟᱹᱛᱩ ᱨᱮ ᱟᱵᱚ ᱥᱟᱱᱛᱟᱲ ᱦᱚᱯᱚᱱᱟᱜ ᱜᱮ ᱢᱤᱫᱴᱤᱡ ᱚᱱᱠᱟ ᱡᱟᱭᱜᱟ ᱵᱷᱤᱴᱟᱹ ᱫᱤᱠᱩ ᱠᱚ ᱟᱠᱚ ᱠᱚ ᱨᱮᱡ ᱨᱮᱱᱟᱜ ᱠᱚ ᱨᱤᱠᱟᱹᱭᱮᱫ ᱛᱟᱦᱮᱸᱫ, ᱚᱱᱟ ᱦᱚᱸ ᱟᱵᱚ ᱡᱷᱚᱛᱚ ᱦᱚᱲᱟᱜ, ᱥᱟᱱᱟᱢ ᱠᱚᱣᱟᱜ ᱜᱚᱲᱚ ᱜᱚᱯᱚᱲᱚ ᱛᱮ ᱟᱵᱚ ᱵᱚᱱ ᱫᱩᱜ ᱟᱠᱟᱫᱼᱟ᱾ ᱱᱚᱝᱠᱟᱱᱟᱜ ᱠᱟᱹᱢᱤ ᱠᱚ ᱪᱟᱞᱟᱜ ᱠᱟᱱᱟ᱾